ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱵᱮᱨᱮᱫ ᱠᱟᱛᱮ ᱪᱷᱟᱫᱽ ᱥᱮᱫ ᱞᱤᱧ ᱦᱮᱡ ᱟᱠᱟᱱᱟ ᱵᱟᱵᱟ ᱛᱟᱹᱞᱤᱧ ᱫᱚ, ᱟᱨ ᱵᱟᱵᱟᱭ ᱠᱷᱮᱞ ᱠᱟᱱᱟ᱾ ᱟᱨ ᱛᱮᱦᱮᱧ ᱫᱚ ᱥᱮ ᱠᱩᱣᱟᱹᱥᱟ ᱠᱩᱣᱟᱹᱥᱟ ᱠᱟᱫᱟᱭ, ᱨᱮᱭᱟᱲ ᱜᱮ ᱵᱩᱡᱷᱟᱹᱜ ᱠᱟᱱᱟ᱾ ᱦᱮᱸ, ᱟᱞᱚᱢ ᱡᱚᱢᱟ, ᱡᱩᱞᱩᱭ ᱡᱚᱢ ᱫᱟ, ᱡᱩᱞᱩᱭ ᱡᱚᱢ ᱫᱟ᱾ ᱟᱨ ᱠᱟᱹᱴᱤᱡ ᱨᱮᱭᱟᱲ ᱜᱮ ᱵᱩᱡᱷᱟᱹᱜ ᱠᱟᱱᱟ ᱟᱨᱠᱤ, ᱠᱩᱣᱟᱹᱥᱟ ᱟᱠᱟᱫ ᱛᱮ᱾ ᱦᱟᱞᱟᱝ ᱛᱟᱢ, ᱦᱟᱞᱟᱝ ᱛᱟᱢ᱾ ᱟᱨ ᱢᱟᱱᱮ ᱱᱤᱢ ᱟᱲᱟᱜ ᱞᱤᱧ ᱧᱮᱞ ᱮᱫᱟ ᱟᱞᱮ ᱦᱚᱸ ᱚᱸᱰᱮ ᱠᱩᱰᱟᱹᱢ ᱴᱷᱮᱱ ᱫᱚ, ᱦᱟᱯᱮ ᱵᱟᱭ ᱫᱤᱥᱟᱹᱜ ᱠᱟᱱᱟ, ᱚᱱᱟ ᱞᱤᱧ ᱛᱤᱭᱳᱜ ᱞᱟᱹᱜᱤᱫ᱾ ᱢᱟᱱᱮ ᱛᱤᱭᱳᱜ ᱫᱟᱲᱮᱭᱟᱜ ᱟᱹᱧ ᱥᱮ ᱵᱟᱝ ᱠᱤ ᱡᱟᱹᱱᱤ ᱪᱚ, ᱱᱟᱜ ᱠᱷᱟᱱ ᱟᱹᱰᱤ ᱪᱮᱛᱟᱱ ᱧᱚᱜ ᱨᱮᱜᱮ ᱢᱮᱱᱟᱜᱼᱟ, ᱰᱟᱝ ᱛᱤᱧ ᱛᱤᱭᱳᱜᱟ, ᱧᱮᱞ ᱞᱮᱫ ᱜᱤᱧ᱾ ᱟᱹᱰᱤ ᱫᱤᱱ ᱱᱤᱢ ᱟᱲᱟᱜ ᱵᱟᱞᱮ ᱡᱚᱢ ᱠᱟᱫᱟ, ᱢᱟᱱᱮ ᱱᱤᱭᱟᱹ ᱵᱚᱪᱷᱚᱨ ᱫᱚ ᱥᱮ ᱢᱤᱫ ᱫᱤᱱ ᱜᱮᱞᱮ ᱡᱚᱢ ᱞᱮᱫᱟ ᱟᱨ ᱵᱟᱞᱮ ᱡᱚᱢ ᱠᱟᱫᱟ᱾ ᱛᱟᱨᱯᱚᱨᱮ ᱫᱤᱱ ᱛᱟᱦᱮᱸ ᱠᱟᱱ ᱜᱮ, ᱨᱚᱦᱚᱲ ᱞᱮᱱ ᱦᱚᱛᱮᱡ ᱛᱤᱧ ᱜᱤᱰᱤ ᱠᱮᱫᱟ, ᱠᱤᱱᱛᱩ ᱤᱧ ᱫᱚ ᱵᱟᱹᱧ ᱵᱟᱲᱟᱭ ᱛᱟᱦᱮᱸᱫ ᱱᱤᱢ ᱟᱲᱟᱜ ᱫᱚ ᱨᱚᱦᱚᱲ ᱨᱚᱦᱚᱲ ᱡᱚᱢ ᱜᱟᱱᱚᱜᱼᱟ᱾ ᱮᱱᱮᱡ ᱫᱟᱭ, ᱱᱮᱱᱮ ᱫᱟᱭ, ᱩᱱᱤ ᱧᱮᱞᱮ ᱯᱮ᱾ ᱛᱚ ᱚᱱᱟᱜᱤᱧ ᱛᱤᱭᱳᱜ ᱞᱟᱹᱜᱤᱫ᱾ ᱪᱚᱞᱚ, ᱦᱩᱭ ᱠᱟᱱᱟ, ᱦᱩᱭ ᱠᱟᱱᱟ, ᱟᱹᱰᱤ ᱩᱛᱟᱹᱨ ᱱᱮᱱᱮ ᱠᱟᱫᱟ᱾ ᱢᱟ ᱪᱮ, ᱢᱟ, ᱢᱟ, ᱢᱟ ᱱᱮᱱᱮ ᱢᱮ ᱪᱮ, ᱢᱟ ᱧᱮᱞ ᱯᱮ᱾ ᱟᱫᱚ ᱦᱩᱭ ᱠᱟᱱᱟ᱾ ᱛᱚ ᱪᱟᱞᱟᱣ ᱞᱮᱱ ᱜᱮᱞᱤᱧ, ᱪᱚᱞᱚ᱾ ᱱᱚᱜᱼᱚ ᱱᱚᱣᱟ ᱱᱤᱢ ᱫᱟᱨᱮ ᱵᱟᱝ ᱵᱩᱡᱩᱜᱚᱜ ᱠᱟᱱᱟ, ᱚᱱᱟ ᱩᱞ ᱫᱟᱨᱮ ᱟᱨ ᱱᱚᱜᱼᱚᱭ ᱱᱤᱢ ᱫᱟᱨᱮ, ᱢᱟᱱᱮ ᱢᱤᱫ ᱴᱷᱮᱱ ᱜᱮ᱾ ᱟᱨ ᱦᱟᱱᱮ ᱞᱟᱛᱟᱨ ᱴᱷᱮᱱ ᱚᱱᱟ ᱢᱟᱫ ᱰᱟᱝ ᱢᱤᱫᱴᱮᱱ ᱛᱤᱸᱜᱩ ᱢᱮᱱᱟᱜᱼᱟ, ᱢᱟᱱᱮ ᱚᱸᱰᱮ ᱴᱷᱮᱱ ᱜᱮ ᱠᱟᱹᱴᱤᱡ ᱢᱮᱱᱟᱜᱼᱟ ᱡᱟᱹᱞᱤ ᱡᱟᱹᱞᱤᱭᱟᱜ᱾ ᱱᱚᱣᱟ ᱠᱚᱨᱮ ᱦᱚᱸ ᱢᱮᱱᱟᱜᱼᱟ ᱪᱮᱛᱟᱱ ᱥᱮᱫ ᱦᱚᱸ, ᱠᱤᱱᱛᱩ ᱵᱟᱹᱧ ᱛᱤᱭᱳᱜ ᱫᱟᱲᱮᱭᱟᱜᱼᱟ ᱱᱚᱛᱮ ᱫᱚ᱾ ᱢᱟᱱᱮ ᱞᱟᱛᱟᱨ ᱴᱷᱮᱱ ᱜᱮ ᱠᱟᱹᱴᱤᱡ ᱡᱩᱫᱤᱧ ᱛᱤᱭᱳᱜ ᱫᱟᱲᱮᱭᱟᱜ ᱠᱷᱟᱱ ᱚᱸᱰᱮ ᱜᱤᱧ ᱪᱮᱥᱴᱟ ᱞᱮᱫ ᱜᱮ, ᱛᱤᱭᱳᱜ ᱞᱮᱠᱷᱟᱱ ᱵᱷᱟᱜᱮ, ᱵᱟᱝ ᱛᱤᱭᱳᱜ ᱞᱮᱠᱷᱟᱱ ᱛᱚ ᱵᱷᱟᱜᱮ ᱜᱮ ᱚᱱᱟ ᱦᱚᱸ᱾ ᱛᱚ ᱪᱟᱞᱟᱣ ᱞᱮᱱ ᱜᱤᱧ, ᱦᱩᱭ ᱠᱟᱱ ᱛᱤᱧᱟᱹ᱾ ᱫᱤᱭᱮ ᱚᱱᱟ ᱯᱚᱨᱮ ᱵᱮᱜᱩᱱᱤᱧ ᱛᱤᱭᱳᱜᱟ, ᱵᱮᱜᱩᱱᱤᱧ ᱜᱚᱫᱟ, ᱢᱟᱱᱮ ᱫᱚᱢᱮ ᱡᱚ ᱟᱠᱟᱱ ᱛᱟᱞᱮᱭᱟ, ᱠᱟᱹᱴᱤᱡ ᱠᱟᱹᱴᱤᱡ ᱮᱠᱫᱚᱢ᱾ ᱟᱫᱚ ᱢᱮᱨᱚᱢ ᱡᱚᱢ ᱦᱚᱛᱮᱡ ᱛᱤᱧ ᱱᱚᱝᱠᱟ ᱟᱠᱟᱫᱟ, ᱢᱟᱱᱮ ᱫᱚᱢᱮ ᱡᱟᱹᱞᱤ ᱠᱟᱱᱟ᱾ ᱢᱟᱱᱮ ᱮᱛᱚ ᱡᱟᱹᱱᱩᱢ, ᱤᱭᱟᱹ ᱜᱤᱧ ᱵᱩᱡᱟ ᱜᱚᱫ᱾ ᱱᱚᱜᱼᱚᱭ ᱧᱮᱞ ᱯᱮ, ᱢᱟᱱᱮ ᱫᱚᱢᱮ ᱡᱟᱹᱱᱩᱢ᱾ ᱛᱤᱨᱮ ᱵᱚᱞᱚ ᱟᱹᱱᱤᱡᱼᱟ ᱥᱮ ᱵᱚᱛᱚᱨ ᱜᱤᱧ ᱵᱩᱡᱟ ᱚᱱᱟ ᱦᱚᱛᱮᱡ ᱛᱮ᱾ ᱢᱟᱱᱮ ᱵᱷᱤᱛᱨᱤ ᱠᱷᱚᱱ ᱫᱤᱥᱟᱹᱜ ᱠᱟᱱᱟ, ᱫᱚᱢᱮ ᱡᱟᱹᱞᱤ ᱠᱟᱱᱟ᱾ ᱠᱟᱹᱴᱤᱡ ᱪᱩᱞᱩᱝ ᱤᱧ ᱛᱤᱭᱟᱹᱜ ᱠᱟᱛᱮ ᱟᱨᱦᱚᱸᱭ ᱛᱤᱭᱟᱹᱜ ᱮᱫᱟ᱾ ᱛᱤᱱᱟᱹᱜ ᱦᱩᱭᱱᱟ? ᱩᱱᱟᱹᱜ ᱜᱮᱛᱚ᱾ ᱱᱚᱣᱟ ᱟᱨᱦᱚᱸ ᱨᱤᱫ ᱦᱩᱭᱩᱜ ᱛᱤᱧᱟᱹ᱾ ᱟᱨ ᱢᱩᱱᱜᱟᱹ ᱥᱩᱴᱤ ᱦᱚᱸ ᱛᱤᱭᱟᱹᱜ ᱦᱩᱭᱩᱜ ᱛᱤᱧᱟᱹ᱾ ᱪᱤᱠᱟᱹ ᱛᱮᱡᱮᱧ ᱛᱤᱭᱟᱹᱵᱟ? ᱡᱟ ᱥᱩᱨ ᱨᱮ ᱛᱟᱦᱮᱸ ᱠᱟᱱᱟ ᱡᱚᱛᱚᱧ ᱛᱤᱭᱟᱹᱜ ᱪᱟᱵᱟᱣ ᱠᱟᱫᱟ᱾ ᱪᱷᱟᱫᱽ ᱠᱷᱚᱱᱤᱧ ᱛᱤᱭᱟᱹᱵᱟ᱾ ᱵᱟ, ᱪᱷᱟᱫᱽ ᱫᱚ ᱵᱟᱹᱧ ᱪᱟᱞᱟᱜᱼᱟ, ᱚᱱᱟ ᱰᱟᱝ ᱛᱤᱧ ᱛᱤᱭᱟᱹᱵᱟ, ᱡᱷᱟᱹᱞ ᱜᱮᱭᱟ᱾ ᱢᱩᱱᱜᱟᱹ ᱥᱩᱴᱤ ᱛᱤᱭᱟᱹᱜ ᱵᱷᱩᱜᱟᱹᱜ ᱦᱩᱭᱮᱱ ᱛᱤᱧᱟᱹ, ᱫᱤᱭᱮ ᱩᱛᱩᱧ ᱤᱥᱤᱱᱟ᱾ ᱪᱚᱞᱚ, ᱛᱤᱱ ᱜᱷᱟᱹᱲᱤᱡ ᱱᱟᱜ ᱠᱷᱟᱱ ᱞᱟᱜᱟᱜ ᱠᱟᱱ ᱛᱤᱧᱟᱹ ᱩᱛᱩ ᱤᱥᱤᱱ᱾ ᱢᱟᱱᱮ ᱡᱟᱢᱟᱧ ᱠᱚᱪᱞᱟᱣ ᱠᱮᱫᱟ, ᱛᱷᱟᱹᱨᱤ ᱵᱟᱹᱴᱤᱧ ᱜᱟᱥᱟᱣ ᱠᱮᱫᱟ, ᱫᱟᱠᱟ ᱤᱥᱤᱱᱮᱱ ᱛᱤᱧᱟᱹ ᱩᱱ ᱛᱮᱜᱮ᱾ ᱟᱨ ᱱᱚᱜᱼᱚᱭ ᱚᱱᱟ ᱩᱛᱩ ᱡᱚᱜᱟᱲ ᱡᱚᱜᱟᱲ ᱛᱮᱜᱮ ᱱᱟᱜ ᱠᱷᱟᱱ ᱥᱮᱸᱜᱮᱞ ᱤᱲᱤᱡ ᱪᱟᱵᱟᱭᱮᱱ ᱛᱤᱧᱟᱹ᱾ ᱟᱨ ᱪᱟᱞᱟᱣ ᱞᱮᱱ ᱜᱤᱧ ᱩᱛᱩᱧ ᱤᱥᱤᱱ ᱞᱮᱫ ᱜᱮ᱾ ᱮᱭ, ᱚᱠᱟᱞᱮ ᱵᱚᱞᱚᱱ ᱠᱟᱱᱟ? ᱮᱭ᱾ ᱦᱮᱭ᱾ ᱚᱠᱟᱨᱮ ᱵᱚᱞᱚᱱ ᱠᱟᱱᱟᱭ ᱵᱷᱟᱞᱟ? ᱟᱫ ᱟᱠᱟᱱ ᱛᱟᱭ ᱥᱠᱩᱴᱤ᱾ ᱚᱱᱟ ᱯᱟᱸᱡᱟᱢ ᱵᱚᱞᱚᱱ ᱠᱟᱱᱟ, ᱚᱱᱟ ᱯᱟᱸᱡᱟ? ᱥᱠᱩᱴᱤ ᱠᱟᱱ ᱛᱟᱭᱟ᱾ ᱢᱟ, ᱞᱟᱜᱟᱭ ᱢᱮ ᱢᱟᱥᱮ, ᱪᱮᱫᱠᱟᱢ ᱞᱟᱜᱟ ᱫᱟᱲᱮᱭᱟᱜᱼᱟ? ᱢᱟ᱾ ᱞᱟᱜᱟᱭ ᱢᱮ, ᱞᱟᱜᱟᱭ ᱢᱮ᱾ ᱢᱟ, ᱞᱟᱜᱟᱭ ᱢᱮ, ᱤᱧᱟᱹᱜ ᱡᱟᱸᱜᱟ ᱥᱮᱫ ᱫᱚ ᱪᱮᱫᱟᱜ ᱦᱤᱡᱩᱜ ᱠᱟᱱᱟᱭ ᱵᱷᱟᱞᱟ? ᱮᱭ! ᱤᱧᱟᱹᱜ ᱡᱟᱸᱜᱟ ᱴᱷᱮᱱᱮ ᱞᱟᱜᱟᱭ, ᱤᱧᱟᱹᱜ ᱡᱟᱸᱜᱟ ᱨᱮ᱾ ᱛᱮ ᱚᱱᱛᱮ ᱨᱮ ᱞᱟᱜᱟᱭ ᱢᱮ ᱫᱚ᱾ ᱫᱚ ᱚᱱᱛᱮ ᱨᱮ ᱞᱟᱜᱟᱭ ᱢᱮ ᱫᱚ᱾ ᱟᱭᱟᱜ ᱡᱟᱸᱜᱟ ᱨᱮ ᱟᱫᱚ᱾ ᱫᱟᱹᱲ ᱠᱮᱫᱟᱭ᱾ ᱵᱚᱲᱚ ᱜᱟᱹᱲᱤ ᱞᱟᱜᱟᱭ ᱛᱟᱢ ᱥᱮ ᱥᱳᱱᱟ, ᱵᱚᱲᱚ ᱜᱟᱹᱲᱤ᱾ ᱜᱚᱴᱟ ᱜᱤᱛᱤᱡ ᱵᱟᱲᱟᱜ ᱠᱟᱱ ᱛᱟᱢᱟ᱾ ᱟᱨ ᱟᱞᱮ ᱞᱮ ᱦᱮᱡ ᱟᱠᱟᱱᱟ ᱠᱚᱨᱱᱚ ᱟᱡ ᱯᱷᱩᱞᱛᱤ ᱛᱟᱠᱚᱣᱟᱜ ᱚᱲᱟᱜ, ᱦᱮᱸ ᱵᱟᱝ ᱥᱮ? ᱢᱟᱱᱮ ᱫᱷᱚᱨᱢᱚ ᱵᱤᱴᱤ ᱠᱟᱱᱟ ᱠᱚ, ᱦᱮᱸ ᱵᱟᱝ? ᱡᱷᱚᱛᱚ ᱞᱮ ᱦᱮᱡ ᱟᱠᱟᱱᱟ, ᱟᱞᱮ ᱯᱮ ᱦᱚᱲ ᱞᱮ ᱦᱮᱡ ᱟᱠᱟᱱᱟ, ᱵᱟᱵᱟ ᱟᱡ ᱵᱩᱰᱤ, ᱠᱚᱨᱱᱚ ᱟᱡ ᱵᱟᱵᱟ ᱟᱡ ᱢᱟ, ᱡᱷᱚᱛᱚ᱾ ᱟᱨ ᱯᱨᱚᱵᱷᱟᱥ ᱟᱡ ᱴᱷᱟᱹᱠᱩᱢᱟ, ᱢᱟᱱᱮ ᱮᱱᱟᱱ ᱧᱚᱜ ᱨᱮᱜᱮ ᱦᱮᱡ ᱟᱠᱟᱱᱟ᱾ ᱵᱟᱵᱟ ᱦᱚᱪᱪᱷᱮ ᱯᱮᱢᱯᱟᱥ ᱵᱟᱹᱱᱩᱜ ᱛᱟᱭᱟ, ᱛᱚ ᱯᱮᱢᱯᱟᱥ ᱦᱟᱛᱟᱣ ᱜᱮ ᱫᱚᱠᱟᱱ ᱞᱤᱧ ᱦᱮᱡ ᱟᱠᱟᱱᱟ, ᱢᱟᱱᱮ ᱩᱱᱠᱩ ᱚᱱᱟ ᱠᱩᱴᱟᱹᱢ ᱟᱨ ᱚᱱᱟ ᱠᱚ ᱚᱱᱠᱟ ᱛᱮᱞᱮ ᱦᱮᱡ ᱟᱠᱟᱱᱟ᱾ ᱯᱮᱢᱯᱟᱥ ᱤᱧ ᱦᱟᱛᱟᱣᱟᱭ ᱞᱟᱹᱜᱤᱫ, ᱯᱮᱢᱯᱟᱥ ᱵᱟᱹᱧ ᱦᱚᱨᱚᱜ ᱠᱟᱣᱫᱮᱭᱟ᱾ ᱟᱨ ᱥᱩᱴ ᱠᱚ ᱦᱚᱨᱚᱜ ᱟᱭ ᱦᱩᱭᱩᱜᱼᱟ, ᱠᱟᱹᱴᱤᱡ ᱨᱮᱭᱟᱲ ᱨᱮᱭᱟᱲ ᱵᱩᱡᱷᱟᱹᱜ ᱠᱟᱱᱟ᱾ ᱛᱚ ᱪᱮᱫ ᱵᱟᱹᱧ ᱩᱫᱩᱜ ᱫᱟᱲᱮᱭᱟᱜ ᱯᱮᱭᱟ, ᱠᱟᱨᱚᱱ ᱫᱚ ᱦᱩᱭᱩᱜ ᱠᱟᱱᱟ ᱡᱮ ᱱᱟᱣᱟ ᱱᱟᱣᱟ ᱥᱮ ᱦᱚᱲᱟᱜ ᱚᱲᱟᱜ ᱨᱮ ᱵᱷᱤᱰᱤᱭᱳ ᱠᱚᱨᱟᱣ ᱠᱟᱹᱴᱤᱡ ᱵᱚᱛᱚᱨ ᱜᱮ, ᱚᱱᱟ ᱦᱚᱛᱮᱡ ᱛᱮ ᱵᱟᱹᱧ ᱵᱷᱤᱰᱤᱭᱳ ᱠᱟᱫᱟ᱾ ᱫᱮᱞᱟ᱾ বলছে, যখন আসবে দেখা করতে যাবে, শ্বশুর ঘর থেকে যখন আসবে। হ্যাঁ, দেখা করতে যাবো। হ্যাঁ। ᱢᱮᱫᱦᱟ ᱵᱟᱝ ᱫᱤᱥᱟᱹᱜ ᱠᱟᱱ ᱛᱟᱹᱠᱤᱱᱟ ᱵᱷᱟᱜᱮ ᱴᱷᱤᱠ᱾ ᱢᱟᱢᱟ, ᱛᱩᱢᱤᱭᱳ ᱡᱟᱣ᱾ ᱟᱨ ᱢᱟᱢᱤ ᱠᱚ? ᱟᱱᱮ᱾ ᱦᱮᱸ, ᱦᱚᱦᱚᱣᱟᱭ ᱯᱮ᱾ ᱟᱭᱥᱳ ᱮᱠᱴᱩ᱾ ᱟᱭᱥᱳ ᱮᱠᱴᱩ, ᱟᱭᱥᱳ ᱮᱠᱴᱩ᱾ ᱟᱨ ᱱᱚᱜᱼᱚᱭ ᱱᱚᱸᱰᱮ ᱫᱚ ᱯᱷᱳᱴᱳ ᱠᱚ ᱛᱩᱞᱟᱹᱣ ᱦᱩᱭᱩᱜ ᱠᱟᱱᱟ, ᱟᱨ ᱵᱟᱠᱚ ᱵᱩᱡᱽ ᱠᱟᱫᱟ ᱡᱮ ᱤᱧ ᱫᱚᱧ ᱵᱷᱤᱰᱤᱭᱳᱭᱮᱫ ᱠᱚᱣᱟ ᱢᱮᱱᱛᱮ᱾ ᱱᱚᱸᱰᱮ ᱯᱷᱳᱴᱳ ᱤᱧ ᱫᱚᱧ ᱛᱩᱞᱟᱹᱣ, ᱢᱟᱱᱮ ᱯᱷᱳᱴᱳ ᱛᱩᱞᱟᱹᱣ ᱢᱮᱱᱛᱮᱧ ᱵᱷᱤᱰᱤᱭᱳ ᱠᱮᱫ ᱠᱚᱣᱟ᱾ ᱟᱨ ᱦᱚᱲ ᱴᱷᱮᱱ ᱪᱟᱞᱟᱣ ᱠᱟᱛᱮ ᱥᱮ ᱵᱷᱤᱰᱤᱭᱳ ᱠᱚᱨᱟᱣ ᱫᱚ ᱠᱟᱹᱴᱤᱡ ᱵᱚᱛᱚᱨ ᱜᱮ ᱵᱩᱡᱷᱟᱹᱜᱼᱟ, ᱦᱮᱸ ᱪᱚ ᱠᱚ ᱠᱩᱥᱤ ᱵᱟᱝ ᱪᱚ ᱠᱚ ᱠᱩᱥᱤ, ᱤᱱᱟᱹ ᱦᱚᱛᱮᱡ ᱛᱮ ᱥᱮ ᱵᱚᱛᱚᱨ ᱜᱤᱧ ᱵᱩᱡᱟ᱾ ᱟᱨ ᱩᱱᱤ ᱫᱚ ᱦᱩᱭᱩᱜ ᱠᱟᱱᱟ ᱠᱚᱨᱱᱚ ᱟᱡ ᱫᱤᱫᱤ, ᱩᱱᱤ ᱜᱮᱠᱚ ᱫᱷᱚᱨᱢᱚ ᱵᱤᱴᱤ ᱠᱮᱫᱮᱭᱟ, ᱩᱱᱤ ᱠᱩᱲᱤ ᱜᱤᱫᱽᱨᱟᱹ ᱜᱮ᱾ ᱟᱨ ᱱᱚᱜᱼᱚᱭ ᱧᱮᱞᱮ ᱯᱮᱥᱮ, ᱩᱱᱤ ᱰᱟᱹᱝᱨᱤ ᱪᱮᱫ ᱞᱮᱠᱟᱭ ᱫᱟᱹᱲᱮᱫ ᱛᱟᱠᱚᱣᱟ, ᱵᱟᱭ ᱥᱟᱵ ᱦᱚᱪᱚ ᱟᱠᱚ ᱠᱟᱱᱟ᱾ ᱵᱟᱨ ᱦᱚᱲ ᱛᱮᱠᱤᱱ ᱥᱟᱵᱮ ᱠᱟᱱ ᱨᱮᱦᱚᱸ ᱵᱟᱹᱠᱤᱱ ᱥᱟᱵ ᱫᱟᱲᱮᱭᱟᱭ ᱠᱟᱱᱟ᱾ ᱟᱹᱰᱤ ᱢᱟᱨᱟᱝ ᱜᱮᱭᱟᱭ ᱥᱮ ᱰᱟᱹᱝᱨᱤ᱾ ᱫᱤᱭᱮ ᱚᱱᱟ ᱯᱚᱨᱮ ᱱᱚᱜᱼᱚᱭ ᱡᱚᱢ ᱞᱮ ᱫᱩᱲᱩᱵ ᱟᱠᱟᱱᱟ᱾ ᱞᱩᱪᱤ ᱟᱨ ᱞᱟᱹᱰᱩ ᱞᱮ ᱡᱚᱢ ᱮᱫᱟ᱾ ᱚᱱᱟ ᱯᱚᱨᱮ ᱥᱮ ᱫᱟᱠᱟ ᱠᱚ ᱵᱷᱤᱰᱤᱭᱳ ᱠᱮᱫᱟᱭ, ᱠᱤᱱᱛᱩ ᱫᱟᱠᱟ ᱡᱚᱢ ᱥᱚᱢᱚᱭ ᱚᱱᱟ ᱫᱚ ᱥᱮ ᱵᱟᱝ ᱫᱤᱥᱟᱹ ᱞᱮᱱ ᱛᱤᱧᱟᱹ᱾ ᱟᱨ ᱱᱚᱜᱼᱚᱭ ᱱᱤᱛᱚᱜ ᱚᱲᱟᱜ ᱠᱚ ᱦᱮᱡ ᱵᱟᱲᱟ ᱠᱟᱛᱮ, ᱢᱟᱱᱮ ᱯᱟᱞᱴᱟᱣ ᱠᱟᱛᱮ ᱜᱤᱛᱤᱡ ᱵᱟᱲᱟ ᱦᱩᱭᱩᱜᱼᱟ᱾ ᱟᱨ ᱵᱟᱵᱟ ᱫᱚ ᱚᱸᱰᱮ ᱜᱮ ᱡᱟᱹᱯᱤᱫ ᱠᱟᱫᱟᱭ᱾ ᱟᱨ ᱱᱚᱰᱮ ᱫᱚ ᱦᱮᱡ ᱠᱟᱛᱮ ᱤᱧ ᱜᱤᱛᱤᱡ ᱠᱮᱫᱮᱭᱟ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾